ᱜᱮ ᱥᱟᱱᱟᱢ ᱠᱚᱜᱮ ᱥᱟᱶᱛᱟᱞ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱞᱤᱧ ᱦᱮᱡ ᱟᱠᱟᱱᱟ ᱟᱞᱮᱭᱟᱜ ᱦᱚᱛᱚᱫ ᱵᱟᱲᱜᱮ᱾ ᱦᱚᱛᱚᱫ ᱵᱟᱲᱜᱮ ᱜᱮᱛᱚ? ᱟᱨ ᱦᱚᱸᱜᱼᱚᱭ ᱯᱮ ᱧᱮᱞ ᱮᱫᱟ ᱪᱟᱨᱚ ᱯᱟᱥ ᱯᱩᱨᱟᱹ ᱦᱚᱛᱚᱫ, ᱦᱚᱛᱚᱫ ᱯᱮ ᱧᱮᱞ ᱮᱫᱟ᱾ ᱟᱨ ᱱᱚᱣᱟ ᱦᱚᱛᱚᱫ ᱵᱟᱲᱜᱮ ᱨᱮ ᱦᱟᱸᱜ ᱪᱮᱫ ᱞᱤᱧ ᱪᱤᱠᱟᱹᱭᱮᱫᱟ, ᱚᱱᱟ ᱫᱚ ᱵᱟᱹᱦᱩᱣᱟᱜ ᱢᱚᱪᱟ ᱛᱮᱵᱚᱱ ᱟᱸᱡᱚᱢᱟ᱾ ᱪᱮᱫ ᱞᱟᱝ ᱪᱤᱠᱟᱹᱭᱮᱫᱟ? ᱳᱭ ᱡᱟᱹᱯᱤᱫ ᱥᱟᱱᱟᱧ ᱠᱟᱱᱟ᱾ ᱦᱚᱛᱚᱫ ᱵᱟᱲᱜᱮ ᱨᱮᱢ ᱡᱟᱹᱯᱤᱫ ᱮᱫᱟ? ᱦᱮᱸ, ᱚᱱᱟ ᱫᱚ ᱴᱷᱤᱠ ᱵᱟᱝ ᱦᱩᱭᱩᱜ ᱠᱟᱱᱟ᱾ ᱟᱨ ᱱᱚᱰᱮ ᱤᱭᱟᱹ ᱛᱟᱢ᱾ ᱪᱮᱫ ᱤᱭᱟᱹ ᱡᱚᱵᱽᱨᱟ ᱥᱮ ᱪᱮᱫ? ᱚᱱᱟ ᱜᱷᱟᱥ ᱮᱢ ᱨᱟᱪᱟᱜ ᱠᱮᱫ ᱫᱚ, ᱚᱱᱟ ᱡᱚᱵᱽᱨᱟ᱾ ᱟᱨ ᱱᱚᱣᱟ ᱦᱚᱛᱚᱫ ᱵᱟᱲᱜᱮ ᱨᱮ ᱜᱷᱟᱥ ᱟᱠᱟᱱᱟ ᱛᱚ, ᱚᱱᱟ ᱜᱮ ᱦᱟᱸᱜ ᱞᱤᱧ ᱨᱟᱪᱟᱜ ᱯᱷᱟᱨᱪᱟᱭᱮᱫᱟ᱾ ᱚᱱᱟ ᱦᱟᱱᱛᱮ ᱨᱮ ᱨᱟᱪᱟᱜ ᱥᱟᱯᱷᱟᱭᱮᱫ ᱛᱟᱦᱮᱸᱫ ᱤᱧ᱾ ᱱᱚᱜᱼᱚ ᱱᱚᱰᱮ ᱯᱷᱟᱸᱠᱟ ᱠᱮᱫᱟ ᱠᱚ, ᱪᱮᱞᱮᱧ ᱥᱟᱯᱷᱟ ᱠᱮᱫᱟ᱾ ᱚᱠᱟᱭᱮᱱᱟ? ᱳᱭ ᱫᱤᱥᱟᱹᱜ ᱠᱟᱱ ᱫᱚ᱾ ᱦᱮᱸ᱾ ᱱᱚᱜᱼᱚ ᱱᱚᱰᱮ᱾ ᱟᱨ ᱱᱚᱜᱼᱚᱭ ᱪᱩᱨᱤᱧ ᱜᱷᱟᱥ, ᱱᱚᱜᱼᱚᱭ ᱧᱮᱞ ᱫᱟᱯᱮ ᱜᱷᱟᱥ, ᱱᱚᱣᱟ ᱫᱚ ᱤᱫᱤ ᱞᱟᱹᱜᱤᱫ ᱤᱧ ᱥᱩᱠᱨᱤ ᱮᱢᱟ ᱠᱤᱱᱟᱹᱧ᱾ ᱢᱟᱥᱮ ᱵᱟᱨᱭᱟ ᱪᱮᱫᱠᱟ, ᱥᱩᱠᱨᱤ ᱪᱮᱫᱠᱟ ᱦᱮᱨᱢᱮᱫ ᱠᱟᱛᱮᱢ ᱤᱫᱤᱭᱟ? ᱢᱟᱥᱮ ᱠᱟᱹᱴᱤᱡ ᱦᱮᱨᱢᱮᱫ ᱢᱮ᱾ ᱚᱱᱠᱟ ᱦᱮᱨᱢᱮᱫ ᱠᱟᱛᱮᱧ ᱤᱫᱤᱭᱟ᱾ ᱟᱪᱪᱷᱟ, ᱟᱪᱪᱷᱟ᱾ ᱟᱨ ᱴᱷᱤᱠ᱾ ᱵᱟᱨᱭᱟ ᱥᱩᱠᱨᱤ ᱢᱮᱱᱟᱜ ᱠᱤᱱᱟ, ᱩᱱᱠᱤᱱ ᱮᱢᱟ ᱠᱤᱱ ᱦᱩᱭᱩᱜᱼᱟ, ᱫᱚᱢᱮ ᱠᱚᱴᱷᱤᱱ ᱜᱷᱟᱥ ᱠᱤᱱ ᱡᱚᱢᱟ᱾ ᱟᱨ ᱞᱩᱵᱩᱜ ᱦᱚᱸᱞᱮ ᱮᱢᱟ ᱠᱤᱱᱟ, ᱟᱫᱚ ᱚᱱᱟ ᱜᱷᱟᱥ ᱵᱟᱝᱞᱮ ᱮᱢᱟ ᱠᱤᱱ ᱠᱟᱱᱟ᱾ ᱟᱨ ᱜᱟᱛᱮ ᱠᱚ ᱯᱮ ᱵᱟᱲᱟᱭᱟ ᱪᱮᱫ, ᱦᱚᱲ ᱫᱚ ᱢᱮᱨᱚᱢ ᱠᱚ ᱜᱷᱟᱥ ᱠᱚ ᱡᱚᱢ ᱦᱚᱪᱚ ᱠᱚᱣᱟ, ᱟᱹᱞᱤᱧ ᱫᱚ ᱥᱩᱠᱨᱤ ᱞᱤᱧ ᱡᱚᱢ ᱦᱚᱪᱚᱭᱮᱫ ᱠᱚᱣᱟ᱾ ᱟᱨ ᱟᱞᱮ ᱨᱮᱱ ᱥᱩᱠᱨᱤ ᱫᱚ ᱠᱚᱴᱷᱤᱱ ᱜᱷᱟᱥ ᱠᱚ ᱡᱚᱢ ᱜᱮᱭᱟ, ᱦᱮᱸ ᱥᱮ᱾ ᱟᱨ ᱟᱯᱮ ᱨᱮᱱ ᱦᱚᱸ ᱡᱩᱫᱤ ᱢᱮᱱᱟᱜ ᱠᱚᱣᱟ, ᱴᱨᱟᱭ ᱠᱟᱛᱮ ᱧᱮᱞ ᱠᱚᱯᱮ, ᱱᱤᱥᱪᱚᱭ ᱥᱩᱠᱨᱤ ᱜᱷᱟᱥ ᱠᱚ ᱡᱚᱢᱟ, ᱦᱮᱸ ᱥᱮ᱾ ᱜᱷᱟᱥ ᱠᱚ ᱡᱚᱢᱟ, ᱥᱟᱹᱨᱩ ᱠᱚ ᱡᱚᱢᱟ᱾ ᱟᱨ ᱡᱚᱛᱚ ᱠᱤᱪᱷᱩ ᱜᱮᱠᱚ ᱡᱚᱢᱟ, ᱟᱹᱞᱩ ᱴᱟᱹᱞᱩ ᱡᱚᱛᱚ ᱠᱤᱪᱷᱩ᱾ ᱟᱨ ᱟᱯᱮᱭᱟᱜ ᱱᱤᱱᱟᱹᱜ ᱥᱟᱯᱳᱨᱴ ᱯᱮ ᱮᱢᱚᱜ ᱠᱟᱱᱟ, ᱦᱮᱸ ᱥᱮ, ᱚᱱᱟ ᱞᱟᱹᱜᱤᱫ ᱛᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ, ᱦᱮᱸ ᱥᱮ᱾ ᱟᱨ ᱱᱚᱝᱠᱟ ᱜᱮ ᱟᱵᱚ ᱥᱟᱱᱟᱢ ᱠᱚᱵᱚᱱ ᱡᱩᱯᱲᱟᱹᱣ ᱨᱮᱵᱚᱱ ᱛᱟᱦᱮᱱᱟ, ᱦᱮᱸ ᱥᱮ᱾ ᱦᱳᱭ, ᱱᱚᱝᱠᱟ ᱜᱮ ᱥᱟᱯᱳᱨᱴ ᱟᱹᱞᱤᱧ ᱯᱮ, ᱟᱹᱞᱤᱧ ᱦᱚᱸ ᱠᱟᱹᱴᱤᱡ ᱧᱩᱨᱩᱜ ᱠᱟᱱᱟ᱾ ᱥᱟᱹᱨᱤᱜᱮ ᱟᱯᱮᱭᱟᱜ ᱥᱟᱯᱳᱨᱴ ᱧᱮᱞ ᱛᱮ ᱥᱮ ᱟᱹᱞᱤᱧ ᱠᱩᱴᱤ ᱠᱩᱴᱤ ᱨᱟᱹᱥᱠᱟᱹ ᱞᱤᱧ ᱵᱩᱡᱷᱟᱹᱣ ᱮᱫᱟ, ᱢᱟᱱᱮ ᱞᱟᱹᱭᱛᱮ ᱪᱮᱫ ᱞᱤᱧ ᱞᱟᱹᱭᱟ, ᱦᱮᱸ ᱥᱮ᱾ ᱟᱨ ᱟᱹᱰᱤ ᱞᱚᱜᱚᱱ ᱠᱤᱪᱷᱩ ᱠᱤᱪᱷᱩ ᱠᱟᱛᱷᱟ ᱠᱚ ᱢᱮᱱᱟᱜ ᱟᱠᱟᱫᱟ ᱦᱟᱸᱜ, ᱵᱚᱱ ᱫᱚᱥᱟᱨ ᱵᱞᱚᱜ ᱨᱮᱵᱚᱱ ᱞᱟᱹᱭᱟ ᱦᱟᱸᱜ, ᱦᱮᱸ ᱥᱮ᱾ ᱦᱳᱭ᱾ ᱦᱳᱭ ᱛᱚ? ᱫᱚᱢᱮ ᱜᱚᱨᱚᱢ ᱠᱟᱱᱟ, ᱩᱫᱽᱜᱟᱹᱨ ᱟᱨ ᱥᱤᱠᱲᱤᱡ, ᱥᱤᱠᱲᱤᱡ᱾ ᱥᱤᱠᱲᱤᱡ ᱦᱚᱸ ᱫᱚᱢᱮ ᱠᱚ ᱜᱮᱜᱮᱨ ᱠᱟᱱᱟ᱾ ᱴᱷᱤᱠ ᱜᱮᱭᱟ ᱜᱟᱛᱮ ᱠᱚ, ᱴᱟᱴᱟ᱾ ᱛᱮᱦᱮᱧᱟᱜ ᱵᱞᱚᱜ ᱨᱮ ᱱᱚᱜᱼᱚᱭ ᱛᱟᱦᱞᱮ ᱵᱟᱲᱜᱮ ᱧᱮᱞᱟᱜ ᱯᱮ ᱠᱟᱹᱴᱤᱡ᱾ ᱚᱱᱛᱮ ᱨᱮ ᱠᱩᱸᱫᱽᱨᱤ ᱢᱟᱪᱟ᱾